ᱡᱚᱭ ᱦᱤᱱᱫ ᱜᱟᱛᱮ ᱠᱚ᱾ ᱢᱚᱰᱟᱨᱱ ᱣᱟᱨᱯᱷᱮᱭᱟᱨ ᱨᱮ UAV ᱵᱟᱝᱢᱟ ᱰᱨᱳᱱ ᱨᱮᱭᱟᱜ ᱨᱳᱞ ᱟᱹᱰᱤ ᱰᱷᱮᱨᱟ᱾ UAV ᱦᱩᱭᱩᱜ ᱠᱟᱱᱟ ᱟᱱᱢᱮᱱᱰ ᱮᱨᱤᱭᱟᱞ ᱵᱷᱮᱦᱤᱠᱮᱞ, ᱵᱤᱱᱟᱹ ᱯᱟᱭᱞᱚᱴ ᱛᱮ ᱡᱟᱦᱟᱸ ᱮᱭᱟᱨᱠᱨᱟᱯᱷᱴ ᱪᱟᱹᱞᱩᱜᱼᱟ᱾ ᱮᱭᱟᱨ ᱥᱟᱨᱵᱷᱮᱞᱟᱱᱥ, ᱴᱟᱨᱜᱮᱴ ᱪᱤᱱᱦᱟᱹᱣ, ᱮᱱᱤᱢᱤ ᱴᱟᱨᱜᱮᱴ ᱰᱮᱥᱴᱨᱚᱭ ᱞᱟᱹᱜᱤᱫ ᱰᱨᱳᱱ ᱨᱮᱭᱟᱜ ᱵᱮᱵᱚᱦᱟᱨ ᱦᱩᱭᱩᱜ ᱠᱟᱱᱟ᱾ ᱨᱩᱥ ᱤᱭᱩᱠᱨᱮᱱ ᱡᱩᱫᱽᱫᱷᱚ ᱨᱮ ᱨᱩᱥ ᱨᱮᱭᱟᱜ ᱴᱮᱝᱠ ᱫᱷᱚᱝᱥᱚ ᱞᱟᱹᱜᱤᱫ ᱤᱭᱩᱠᱨᱮᱱ ᱰᱨᱳᱱ ᱮ ᱵᱮᱵᱚᱦᱟᱨ ᱞᱮᱫ ᱛᱟᱦᱮᱸᱫ᱾ ᱟᱨᱢᱮᱱᱤᱭᱟ ᱟᱡᱚᱨᱵᱟᱭᱡᱟᱱ ᱡᱩᱫᱽᱫᱷᱚ ᱨᱮ ᱟᱡᱚᱨᱵᱟᱭᱡᱟᱱ ᱰᱨᱳᱱ ᱵᱮᱵᱚᱦᱟᱨ ᱠᱟᱛᱮ ᱟᱨᱢᱮᱱᱤᱭᱟ ᱢᱤᱞᱤᱴᱟᱨᱤ ᱴᱟᱨᱜᱮᱴ ᱮ ᱫᱷᱚᱝᱥᱚ ᱞᱮᱫᱟᱭ᱾ ᱵᱷᱟᱨᱚᱛ ᱨᱮᱱᱟᱝ ᱯᱩᱨᱩᱵ ᱨᱮ ᱪᱤᱱ ᱟᱨ ᱯᱚᱪᱷᱤᱢ ᱨᱮ ᱯᱟᱠᱤᱥᱛᱟᱱ ᱢᱮᱱᱟᱭᱟ᱾ ᱱᱩᱠᱤᱱ ᱵᱟᱨᱭᱟ ᱫᱩᱥᱢᱚᱱ ᱠᱟᱣᱩᱱᱴᱟᱨ ᱞᱟᱹᱜᱤᱫ ᱵᱷᱟᱨᱚᱛ ᱦᱚᱸ ᱢᱚᱰᱟᱨᱱ ᱴᱮᱠᱱᱳᱞᱚᱡᱤ ᱵᱮᱵᱚᱦᱟᱨᱮᱫᱟᱭ᱾ ᱵᱷᱟᱨᱚᱛ ᱢᱟᱲᱟᱝ ᱟᱢᱮᱨᱤᱠᱟ ᱟᱨ ᱤᱡᱽᱨᱟᱭᱮᱞ ᱠᱷᱚᱱᱟᱜ ᱰᱨᱳᱱ ᱟᱹᱜᱩᱭᱮᱫ ᱛᱟᱦᱮᱸᱫ ᱮᱨᱤᱭᱟᱞ ᱥᱟᱨᱵᱷᱮᱞᱟᱱᱥ ᱞᱟᱹᱜᱤᱫ᱾ ᱱᱤᱛᱚᱜ DRDO ᱟᱨ ᱦᱤᱱᱫᱩᱥᱛᱟᱱ ᱮᱨᱳᱱᱚᱴᱤᱠᱥ ᱞᱤᱢᱤᱴᱮᱰ ᱢᱮᱥᱟ ᱠᱟᱛᱮᱫ ᱨᱩᱥᱛᱚᱢ ᱰᱨᱳᱱ ᱠᱤᱱ ᱵᱮᱱᱟᱣᱮᱫᱼᱟ᱾ ᱚᱱᱟ ᱠᱷᱟᱹᱞᱤ ᱮᱨᱤᱭᱟᱞ ᱥᱟᱨᱵᱷᱮᱞᱟᱱᱥ ᱞᱟᱹᱜᱤᱫ ᱵᱮᱵᱚᱦᱟᱨ ᱦᱩᱭᱩᱜ ᱠᱟᱱ ᱛᱟᱦᱮᱸᱫ᱾ ᱚᱱᱟ ᱯᱚᱨᱮ ᱨᱩᱥᱛᱚᱢ 2 ᱰᱨᱳᱱ ᱠᱤᱱ ᱵᱮᱱᱟᱣ ᱠᱮᱫᱼᱟ᱾ ᱚᱱᱟ ᱨᱮᱭᱟᱜ ᱮᱰᱵᱷᱟᱱᱥ ᱵᱷᱟᱨᱡᱚᱱ ᱦᱩᱭᱩᱜ ᱠᱟᱱᱟ ᱛᱚᱯᱚᱥ ᱰᱨᱳᱱ᱾ ᱛᱚᱯᱚᱥ ᱨᱮᱭᱟᱜ ᱯᱷᱩᱞ ᱯᱷᱚᱨᱢ ᱦᱩᱭᱩᱜ ᱠᱟᱱᱟ The Tactical Airborne Platform for Aerial Surveillance Beyond Horizon᱾ Tapas ᱠᱷᱟᱹᱞᱤ ᱥᱤᱢᱟ ᱥᱟᱨᱵᱷᱮᱞᱟᱱᱥ ᱫᱚ ᱵᱟᱝᱟ, ᱚᱱᱟ ᱥᱟᱶᱛᱮ ᱟᱴᱟᱠ ᱦᱚᱸᱭ ᱫᱟᱲᱮᱭᱟᱜᱼᱟ᱾ ᱛᱚᱯᱚᱥ 28,000 ᱯᱷᱩᱴ ᱪᱮᱛᱟᱱ ᱨᱮ ᱩᱰᱟᱹᱣ ᱫᱟᱲᱮᱭᱟᱜᱼᱟᱭ, 18 ᱜᱷᱚᱱᱴᱟ ᱦᱟᱹᱵᱤᱡ ᱞᱟᱜᱟᱛᱟᱨ ᱩᱰᱟᱹᱣ ᱫᱟᱲᱮᱭᱟᱜᱼᱟᱭ᱾ ᱟᱢᱮᱨᱤᱠᱟ ᱨᱮᱭᱟᱜ MQ-1 ᱯᱨᱤᱰᱮᱴᱚᱨ ᱰᱨᱳᱱ ᱥᱟᱞᱟᱜ ᱥᱚᱢᱟᱱᱟ᱾ ᱚᱴᱳ ᱴᱮᱠᱚᱯ ᱟᱨ ᱚᱴᱳ ᱞᱮᱱᱰᱤᱝ ᱨᱮᱭᱟᱜ ᱵᱮᱵᱚᱥᱛᱷᱟ ᱢᱮᱱᱟᱜᱼᱟ᱾ ᱛᱚᱯᱚᱥ ᱢᱟᱲᱟᱝ ᱫᱚ ᱨᱩᱥᱛᱚᱢ 2 ᱧᱩᱛᱩᱢ ᱛᱮ ᱵᱟᱲᱟᱭᱚᱜ ᱠᱟᱱ ᱛᱟᱦᱮᱸᱫ᱾ ᱥᱯᱤᱰ ᱦᱩᱭᱩᱜ ᱠᱟᱱᱟ 224 ᱠᱤᱞᱳᱢᱤᱴᱟᱨ ᱯᱟᱨ ᱟᱣᱟᱨ, ᱞᱟᱜᱟᱛᱟᱨ 1000 ᱠᱤᱞᱳᱢᱤᱴᱟᱨ ᱦᱟᱹᱵᱤᱡ ᱦᱚᱸᱭ ᱩᱰᱟᱹᱣ ᱫᱟᱲᱮᱭᱟᱜᱼᱟ᱾ ᱥᱤᱧ ᱟᱨ ᱧᱤᱫᱟᱹ ᱥᱚᱢᱚᱭ ᱨᱮ ᱥᱟᱨᱵᱷᱮᱞᱟᱱᱥ ᱞᱟᱹᱜᱤᱫ ᱦᱚᱸ ᱵᱮᱵᱚᱥᱛᱷᱟ ᱢᱮᱱᱟᱜᱼᱟ᱾ ᱡᱤᱞᱤᱧ ᱦᱩᱭᱩᱜ ᱠᱟᱱᱟ 67.7 ᱯᱷᱩᱴ, ᱚᱥᱟᱨ ᱦᱩᱭᱩᱜ ᱠᱟᱱᱟ 31.2 ᱯᱷᱩᱴ᱾ ᱞᱮᱡᱟᱨ ᱴᱮᱠᱱᱤᱠ ᱛᱮ ᱴᱟᱨᱜᱮᱴ ᱪᱤᱱᱦᱟᱹᱣ ᱨᱮᱭᱟᱜ ᱵᱮᱵᱚᱥᱛᱷᱟ ᱢᱮᱱᱟᱜᱼᱟ᱾ ᱛᱚᱯᱚᱥ ᱰᱨᱳᱱ ᱢᱤᱥᱟᱭᱤᱞ ᱛᱮ ᱴᱟᱨᱜᱮᱴ ᱰᱮᱥᱴᱨᱚᱭ ᱫᱟᱲᱮᱭᱟᱜᱼᱟᱭ᱾ ᱥᱟᱨᱵᱷᱮᱞᱟᱱᱥ ᱞᱟᱹᱜᱤᱫ ᱦᱟᱭ ᱨᱤᱡᱚᱞᱩᱥᱚᱱ ᱠᱮᱢᱮᱨᱟ ᱢᱮᱱᱟᱜᱼᱟ᱾ ᱛᱚᱯᱚᱥ ᱰᱨᱳᱱ 350 ᱠᱮᱡᱤ ᱦᱟᱹᱵᱤᱡ ᱯᱮᱞᱳᱰ ᱮ ᱤᱫᱤ ᱫᱟᱲᱮᱭᱟᱜᱼᱟᱭ᱾ ᱱᱤᱛ ᱦᱟᱹᱵᱤᱡ ᱛᱚᱯᱚᱥ ᱰᱨᱳᱱ ᱵᱷᱟᱨᱚᱛᱤᱭᱚ ᱥᱮᱱᱟ ᱨᱮ ᱵᱟᱭ ᱥᱟᱢᱤᱞ ᱟᱠᱟᱱ ᱜᱮᱭᱟ᱾